ᱵᱟᱝᱟ, ᱱᱤᱛᱚᱜ ᱫᱚ ᱟᱵᱚ ᱫᱚ ᱥᱚᱨᱠᱟᱨᱮ ᱟᱭᱳᱡᱚᱱ ᱟᱠᱟᱫ ᱵᱚᱱᱟ ᱵᱷᱳᱴ ᱛᱮᱵᱚᱱ ᱞᱟᱹᱲᱦᱟᱹᱭ ᱞᱟᱹᱜᱤᱫ᱾ ᱵᱷᱳᱴ ᱨᱮ ᱚᱠᱟ ᱞᱮᱠᱟ ᱵᱚᱱ ᱞᱟᱹᱲᱦᱟᱹᱭᱟ? ᱵᱷᱳᱴ ᱟᱵᱚᱣᱟᱜ ᱯᱟᱨᱴᱤ ᱨᱮ, ᱟᱵᱚᱣᱟᱜ ᱟᱜᱼᱥᱟᱨ ᱪᱤᱱᱦᱟᱹ ᱨᱮ ᱵᱷᱳᱴ ᱵᱚᱱ ᱮᱢᱟ᱾ ᱛᱟᱨᱯᱚᱨᱮ ᱢᱤᱫᱴᱟᱝ ᱟᱵᱚᱭᱤᱡ ᱦᱚᱲ ᱵᱚᱱ ᱵᱮᱱᱟᱣᱟ᱾ ᱱᱚᱣᱟ ᱡᱷᱟᱲᱠᱷᱚᱸᱰ ᱤᱫᱤ ᱠᱟᱛᱮ ᱫᱚ ᱠᱮᱵᱚᱞ ᱟᱹᱞᱤᱧ ᱞᱤᱧ ᱢᱮᱱ ᱫᱟᱲᱮᱭᱟᱜᱼᱟ, ᱠᱮᱵᱚᱞ ᱥᱩᱫᱟᱹᱢ ᱦᱟᱲᱟᱢ ᱡᱟᱦᱟᱸ ᱛᱟᱦᱮᱸ ᱠᱟᱱ ᱛᱟᱵᱚᱱᱟ, ᱩᱱᱤ ᱦᱚᱸ ᱛᱚ ᱟᱭᱥᱤᱭᱩ ᱠᱷᱚᱱᱮ ᱛᱟᱦᱮᱸ ᱠᱟᱱ ᱛᱟᱦᱮᱸ ᱫᱚ, ᱟᱭᱥᱤᱭᱩ ᱠᱷᱚᱱ ᱫᱚ ᱮᱠᱵᱟᱨᱮ ᱡᱷᱟᱲᱠᱷᱚᱸᱰ ᱛᱮ ᱦᱮᱡ ᱞᱮᱱᱟᱭ᱾ ᱛᱟᱨᱯᱚᱨᱮ ᱡᱷᱟᱲᱠᱷᱚᱸᱰ ᱠᱷᱚᱱ ᱫᱚ ᱱᱤᱛᱚᱜ ᱫᱚ ᱵᱤᱡᱮᱰᱤ ᱛᱮ ᱪᱟᱞᱟᱣ ᱮᱱᱟᱭ᱾ ᱛᱚᱵᱮ ᱱᱚᱣᱟ ᱠᱚᱜᱮ ᱡᱤᱱᱤᱥ ᱜᱮ ᱢᱟᱱᱮ ᱢᱤᱫᱴᱟᱝ ᱠᱷᱚᱱ ᱢᱤᱫᱴᱟᱝ ᱮ ᱛᱷᱚᱱ ᱩᱪᱟᱹᱲᱚᱜ ᱠᱟᱱᱟ᱾ ᱟᱡᱟᱜ ᱞᱟᱡ ᱟᱹᱥᱩᱞ ᱞᱟᱹᱜᱤᱫ ᱛᱮ ᱠᱟᱹᱢᱤ ᱠᱮᱜᱼᱟ, ᱢᱮᱱᱠᱷᱟᱱ ᱫᱚ ᱟᱹᱫᱤᱵᱟᱹᱥᱤ ᱠᱚᱣᱟᱜ ᱦᱚᱲ ᱞᱟᱹᱜᱤᱫ ᱛᱮᱫᱚ ᱵᱟᱭ ᱪᱤᱱᱛᱟᱹ ᱞᱮᱫᱼᱟ ᱛᱟᱦᱮᱸᱫ᱾ ᱛᱚᱵᱮ ᱱᱚᱣᱟ ᱤᱫᱤ ᱠᱟᱛᱮ ᱜᱤᱧ ᱢᱮᱱ ᱠᱮᱭᱟ, ᱛᱚ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱚᱲ ᱡᱩᱫᱤ ᱵᱟᱢ ᱪᱤᱱᱛᱟᱹ ᱫᱟᱲᱮᱭᱟᱜ ᱠᱟᱱ ᱜᱮᱭᱟ, ᱛᱚᱵᱮ ᱟᱢ ᱱᱚᱣᱟ ᱫᱟᱲᱮ ᱠᱟᱛᱮ ᱪᱮᱫ ᱮᱢ ᱪᱤᱠᱟᱹ ᱫᱟᱲᱮᱭᱟᱜᱼᱟ? ᱠᱟᱛᱷᱟ ᱦᱩᱭᱩᱜ ᱠᱟᱱᱟ, ᱟᱞᱮ ᱪᱮᱛᱟᱱ ᱨᱮ ᱵᱷᱚᱨᱥᱟ ᱡᱤᱱᱤᱥ ᱠᱟᱱᱟ᱾ ᱡᱮ ᱟᱢᱟᱜ ᱵᱟᱹᱭᱦᱟᱹᱲ ᱫᱚ ᱵᱟᱝ ᱠᱟᱱᱟ, ᱱᱚᱣᱟ ᱫᱚ ᱟᱞᱮᱭᱟᱜ ᱵᱟᱹᱭᱦᱟᱹᱲ ᱠᱟᱱᱟ᱾ ᱚᱱᱟ ᱜᱮᱛᱚ ᱥᱩᱫᱟᱹᱢ ᱦᱟᱲᱟᱢ ᱤᱧ ᱠᱩᱞᱤ ᱠᱟᱱᱟ, ᱛᱮᱦᱮᱧ ᱤᱧ ᱢᱮᱛᱟᱭ ᱠᱟᱱᱟ, ᱥᱩᱫᱟᱹᱢ ᱦᱟᱲᱟᱢ, ᱟᱢ ᱦᱤᱡᱩᱜ ᱢᱮ ᱫᱮᱞᱟ, ᱛᱮᱦᱮᱧ ᱡᱷᱟᱲᱠᱷᱚᱸᱰ ᱞᱮ ᱢᱤᱴᱤᱝ ᱮᱜᱼᱟ, ᱦᱮᱡ ᱠᱟᱛᱮ ᱱᱚᱰᱮ ᱟᱢᱟᱜ ᱟᱞᱮᱭᱟᱜ ᱥᱟᱢᱱᱟ ᱨᱮ ᱥᱟᱢᱱᱟ ᱜᱮᱞᱟᱜ ᱢᱮ᱾ ᱟᱞᱮᱭᱟᱜ ᱟᱜᱼᱥᱟᱨ ᱢᱮᱱᱟᱜ ᱛᱟᱢᱟ, ᱟᱢ ᱵᱟᱱᱫᱩᱠ ᱢᱮᱱᱟᱜ ᱛᱟᱢᱟ, ᱵᱟᱝᱠᱷᱟᱱ ᱫᱚ ᱢᱮᱥᱤᱱ ᱜᱚᱱ ᱢᱮᱱᱟᱜ ᱛᱟᱢᱟ, ᱟᱢ ᱢᱟ ᱢᱚᱱᱛᱨᱤ ᱪᱟᱵᱟ ᱟᱠᱟᱱᱟᱢ, ᱟᱢ ᱡᱚᱛᱚᱣᱟᱜ ᱮᱢ ᱡᱚᱛᱚ ᱨᱚᱠᱚᱢᱟ᱾ ᱟᱞᱮᱢ ᱪᱮᱫ ᱚᱱᱟ ᱥᱮᱫᱟᱭ ᱞᱮᱠᱟ ᱯᱩᱨᱟᱹ ᱜᱩᱸᱰᱩᱨᱤᱭᱟᱹ ᱞᱮᱠᱟᱢ ᱜᱚᱡ ᱞᱮᱭᱟ ᱥᱮ ᱪᱮᱫ ᱮᱢ ᱵᱩᱫᱷᱤ ᱟᱠᱟᱫ ᱞᱮᱭᱟ? ᱟᱨ ᱜᱚᱡ ᱞᱟᱹᱜᱤᱫ ᱢᱟ ᱵᱩᱫᱷᱤ ᱪᱟᱵᱟ ᱠᱮᱭᱟ᱾ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ ᱯᱨᱟᱱᱤ᱾ ᱚᱱᱟᱜᱮ ᱠᱷᱟᱹᱛᱤᱨ ᱛᱮ ᱤᱧ ᱦᱚᱸ ᱟᱹᱲᱤᱥᱤᱧ ᱵᱩᱡᱷᱟᱹᱣᱮᱜᱼᱟ᱾ ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ, ᱥᱮᱫᱟᱭ ᱛᱟᱦᱮᱸ ᱠᱟᱱ ᱛᱟᱦᱮᱸ ᱫᱚ᱾ ᱟᱹᱫᱷᱟᱹᱨᱤᱭᱟᱹ ᱪᱳᱭᱛᱚᱱ ᱥᱚᱨᱮᱱ᱾ ᱚᱠᱟ ᱵᱞᱚᱠ? ᱟᱹᱞᱤᱧ ᱫᱚ ᱠᱩᱞᱤᱭᱟᱹᱲᱟ ᱵᱞᱚᱠ᱾ ᱟᱪᱪᱷᱟ, ᱛᱮᱦᱮᱧ ᱪᱮᱫ ᱠᱷᱟᱹᱛᱤᱨ ᱛᱮ ᱱᱟᱦᱟᱜ ᱛᱮᱦᱮᱧ ᱱᱚᱰᱮ ᱟᱹᱰᱤ ᱜᱟᱱ ᱦᱚᱲ ᱯᱮ ᱡᱟᱣᱨᱟ ᱟᱠᱟᱱᱟ? ᱛᱮᱦᱮᱧ ᱫᱚᱞᱮ ᱡᱟᱣᱨᱟ ᱟᱠᱟᱱᱟ ᱟᱞᱮ ᱫᱚ ᱱᱚᱜᱼᱚ ᱱᱚᱣᱟ ᱵᱟᱸᱫᱷ ᱠᱷᱟᱹᱛᱤᱨ, ᱵᱟᱸᱫᱷ ᱨᱮᱭᱟᱜ ᱮᱯᱞᱤᱠᱮᱥᱚᱱ ᱡᱟᱦᱟᱸ ᱠᱚ ᱮᱢ ᱞᱮᱜᱼᱟ, ᱚᱱᱟ ᱯᱟᱸᱰᱤᱭᱟ ᱦᱚᱸ ᱵᱟᱭ ᱦᱟᱛᱟᱣ ᱞᱮᱜᱼᱟ᱾ ᱚᱱᱟᱭ ᱦᱟᱛᱟᱣ ᱞᱮᱫ ᱨᱮᱦᱚᱸ ᱱᱤᱛᱚᱜ ᱩᱫᱽᱜᱷᱟᱴᱚᱱᱟ ᱢᱮᱱᱛᱮ ᱱᱚᱣᱟ ᱫᱚᱨᱠᱷᱟᱥᱛᱚ ᱠᱚ ᱮᱢᱟᱭ ᱠᱟᱱ ᱛᱟᱦᱮᱸ ᱠᱟᱱᱟ, ᱩᱱᱟᱹᱝ ᱥᱚᱢᱚᱭ ᱨᱮ ᱫᱟᱞ ᱠᱟᱛᱮ ᱠᱚ ᱫᱷᱚᱢᱠᱟᱣ ᱟᱠᱟᱫ ᱠᱚᱣᱟ ᱟᱵᱚᱨᱮᱱ ᱦᱚᱲ᱾ ᱟᱵᱚᱨᱮᱱ ᱦᱚᱲ ᱠᱚ ᱫᱟᱞ ᱦᱚᱪᱚ ᱠᱟᱱᱟ, ᱛᱮᱦᱮᱧ ᱫᱷᱟᱹᱵᱤᱡ ᱟᱵᱚ ᱵᱚ ᱛᱷᱤᱨ ᱟᱠᱟᱱᱟ ᱪᱮᱫ ᱦᱤᱥᱟᱹᱵ? ᱪᱮᱫ ᱦᱤᱥᱟᱹᱵ ᱛᱮ ᱟᱵᱚ ᱵᱚ ᱛᱷᱤᱨ ᱟᱠᱟᱱᱟ? ᱦᱚᱲ ᱢᱟᱹᱱᱢᱤ ᱵᱟᱵᱚ ᱡᱚᱴᱟᱣ ᱟᱠᱟᱱ ᱠᱷᱟᱹᱛᱤᱨ ᱛᱮ, ᱵᱟᱠᱷᱟᱱ ᱛᱮᱦᱮᱧ ᱫᱚ ᱟᱵᱚ ᱵᱚᱱ ᱡᱚᱴᱟᱜᱼᱟ᱾ ᱟᱨ ᱟᱵᱚ ᱫᱚ ᱱᱚᱝᱠᱟ ᱜᱮᱠᱚ ᱞᱟᱜᱟ ᱵᱚᱱᱟ ᱵᱤᱡᱮᱰᱤ ᱯᱟᱨᱴᱤ ᱫᱚ᱾ ᱥᱩᱫᱟᱹᱢ ᱢᱟᱱᱰᱤ ᱡᱷᱟᱲᱠᱷᱚᱸᱰ ᱨᱮ ᱡᱮᱢᱚᱱᱮ ᱛᱟᱦᱮᱸ ᱠᱟᱱᱟ, ᱡᱷᱟᱲᱠᱷᱚᱸᱰ ᱮ ᱥᱩᱫᱷᱟᱹᱣ ᱞᱮᱭᱟ, ᱱᱤᱛᱚᱜ ᱫᱚ ᱵᱤᱡᱮᱰᱤ ᱛᱮ ᱪᱟᱞᱟᱣ ᱮᱱ ᱠᱷᱟᱱ ᱱᱚᱵᱤᱱ ᱥᱚᱨᱠᱟᱨᱟᱜ ᱡᱟᱸᱜᱟ ᱨᱮ ᱪᱟᱯᱚᱜ ᱠᱟᱱᱟ, ᱮᱴᱟᱜ ᱵᱟᱵᱟᱭ ᱵᱟᱵᱟ ᱦᱟᱭ ᱠᱟᱱᱟ, ᱟᱵᱚᱭᱤᱡ ᱵᱟᱵᱟ ᱫᱚ ᱵᱟᱭ ᱵᱟᱵᱟ ᱦᱟᱭ ᱠᱟᱱᱟ᱾ ᱱᱤᱱᱟᱹᱝ ᱠᱟᱛᱷᱟ ᱟᱹᱲᱤᱥᱚᱜ ᱦᱩᱭᱩᱜ ᱠᱟᱱᱟ᱾ ᱟᱵᱚᱣᱟᱜ ᱱᱤᱛᱚᱜ ᱫᱚ ᱪᱮᱫ ᱟᱵᱚ ᱡᱷᱟᱲᱠᱷᱚᱸᱰ ᱯᱟᱨᱴᱤ, ᱱᱚᱱ ᱡᱷᱟᱲᱠᱷᱚᱸᱰ ᱯᱟᱨᱴᱤ, ᱚᱠᱚᱭᱟᱜ ᱵᱟᱹᱫᱽ ᱵᱟᱹᱭᱦᱟᱹᱲ ᱩᱱᱩᱢᱚᱜ ᱠᱟᱱᱟ, ᱚᱲᱟᱜ ᱫᱩᱣᱟᱹᱨ ᱩᱱᱩᱢᱚᱜ ᱠᱟᱱᱟ, ᱩᱱᱤ ᱫᱚ ᱪᱮᱫ ᱦᱚᱸ ᱥᱩᱫᱟᱹᱢ ᱢᱟᱱᱰᱤ ᱵᱟᱭ ᱵᱩᱡᱷᱟᱹᱣᱮᱫᱼᱟ ᱱᱤᱛ ᱯᱚᱨᱡᱚᱱᱛᱚ᱾ ᱟᱨ ᱜᱩᱨᱤᱵ ᱫᱩᱠᱷᱤᱭᱟᱜ ᱚᱠᱚᱭ ᱫᱚ ᱚᱲᱟᱜ ᱜᱮ ᱢᱮᱱᱟᱜ ᱛᱟᱭᱟ, ᱚᱠᱚᱭ ᱫᱚ ᱦᱟᱥᱟ ᱢᱟᱹᱴᱤ ᱢᱮᱱᱟᱜ ᱛᱟᱭᱟ, ᱚᱱᱟ ᱠᱚ ᱩᱱᱩᱢᱚᱜ ᱠᱟᱱ ᱛᱟᱭᱟ, ᱱᱤᱛ ᱯᱚᱨᱡᱚᱱᱛᱚ ᱵᱟᱭ ᱵᱩᱡᱷᱟᱹᱣᱮᱫ ᱠᱷᱟᱹᱛᱤᱨ ᱛᱮ ᱱᱚᱣᱟ ᱫᱚ ᱟᱵᱚ ᱫᱚ ᱫᱩᱯᱲᱩᱵ ᱦᱩᱭ ᱠᱟᱱᱟ᱾ ᱟᱵᱚ ᱫᱚ ᱫᱟᱞ ᱛᱮᱠᱚ ᱫᱷᱚᱢᱠᱟᱣ ᱪᱟᱵᱟ ᱠᱮᱫ ᱵᱚᱱᱟ᱾ ᱟᱨᱦᱚᱸ ᱡᱩᱫᱤ ᱥᱩᱫᱟᱹᱢ ᱢᱟᱨᱰᱤ ᱫᱟᱲᱮᱭᱟᱜᱼᱟᱭ, ᱟᱵᱚ ᱫᱚ ᱴᱷᱩᱠᱟᱹᱣ ᱴᱷᱩᱠᱟᱹᱣ ᱛᱮᱠᱚ ᱟᱜᱷᱟᱬ ᱪᱟᱵᱟ ᱵᱚᱱᱟ᱾ ᱵᱩᱡᱷᱟᱹᱣ ᱠᱮ? ᱚᱲᱟᱜ ᱫᱩᱣᱟᱹᱨ ᱨᱮᱦᱚᱸ ᱵᱟᱠᱚ ᱛᱟᱦᱮᱸ ᱦᱚᱪᱚ ᱟᱵᱚᱱᱟ᱾ ᱚᱱᱠᱟᱱ ᱥᱤᱡᱤᱱ ᱥᱩᱫᱟᱹᱢ ᱢᱟᱨᱰᱤ ᱵᱮᱱᱟᱣ ᱠᱟᱜᱼᱟᱭ ᱱᱤᱛᱚᱜ᱾ ᱟᱪᱪᱷᱟ, ᱥᱩᱫᱟᱹᱢ ᱢᱟᱨᱰᱤ ᱢᱟ ᱠᱩᱞᱤᱜᱚᱲᱟ ᱵᱞᱚᱠ ᱨᱤᱱᱤᱡ ᱠᱟᱱᱟᱭ, ᱤᱱᱟᱹᱠᱷᱟᱱ ᱠᱩᱞᱤᱜᱚᱲᱟ ᱵᱞᱚᱠ ᱦᱤᱥᱟᱹᱵ ᱛᱮ ᱟᱹᱵᱤᱱ ᱪᱮᱫ ᱵᱤᱱ ᱞᱟᱹᱭᱟ ᱥᱩᱫᱟᱹᱢ ᱢᱟᱨᱰᱤ ᱤᱫᱤ ᱛᱮ? ᱥᱩᱫᱟᱹᱢ ᱢᱟᱨᱰᱤ ᱤᱫᱤ ᱛᱮ ᱱᱤᱭᱟᱹ ᱫᱷᱟᱣ ᱫᱚ ᱥᱩᱫᱟᱹᱢ ᱢᱟᱨᱰᱤ ᱫᱚ ᱵᱷᱳᱴ ᱫᱚ ᱵᱟᱵᱚᱱ ᱮᱢᱟᱭᱟ᱾ ᱱᱤᱭᱟᱹ ᱫᱷᱟᱣ ᱫᱚ ᱥᱩᱫᱟᱹᱢ ᱢᱟᱨᱰᱤ ᱫᱚ ᱵᱟᱝᱟ, ᱟᱵᱚᱭᱤᱡ ᱦᱚᱲ ᱵᱚ ᱦᱚᱲᱮᱭᱟ᱾ ᱥᱩᱫᱟᱹᱢ ᱢᱟᱨᱰᱤ ᱢᱟ ᱮᱴᱟᱜ ᱚᱲᱟᱜ ᱨᱮ ᱜᱩᱛᱤ ᱛᱟᱦᱮᱸ ᱠᱟᱱᱟᱭ, ᱜᱩᱛᱤ ᱛᱟᱦᱮᱸ ᱠᱟᱱᱟᱭ, ᱚᱸᱰᱮ ᱠᱷᱚᱱ ᱯᱩᱭᱥᱟᱹᱭ ᱟᱹᱜᱩᱭᱮᱭᱟ, ᱟᱵᱚ ᱪᱟᱞ ᱪᱟᱞᱟᱠᱮᱫ ᱵᱚᱱᱟ, ᱦᱟᱺᱰᱤ ᱧᱩᱭ ᱯᱮ, ᱯᱟᱹᱨᱣᱟᱹ ᱧᱩᱭ ᱯᱮ, ᱵᱷᱩᱞᱟᱹᱣ ᱯᱮ᱾ ᱟᱨ ᱚᱠᱚᱭ ᱚᱲᱟᱜ ᱨᱮ ᱡᱚᱢ ᱵᱟᱹᱱᱩᱜ ᱟᱱᱟ, ᱩᱱᱠᱩᱣᱟᱜ ᱠᱟᱛᱷᱟ ᱫᱚ ᱵᱟᱭ ᱵᱩᱡᱷᱟᱹᱣᱮᱭᱟ, ᱜᱩᱨᱤᱵ ᱦᱚᱲ ᱥᱮᱬᱟ ᱠᱚ ᱞᱟᱜᱟᱫ ᱛᱮᱫᱚ ᱵᱟᱭ ᱵᱩᱡᱷᱟᱹᱣᱮᱭᱟ᱾ ᱟᱨ ᱠᱚ ᱥᱚᱝᱜᱷᱚᱠ ᱨᱮ, ᱵᱚᱞ ᱮᱱᱮᱡ ᱨᱮ ᱴᱟᱠᱟ ᱯᱩᱭᱥᱟᱹ ᱮᱢᱟ ᱠᱚ ᱠᱟᱱᱟ, ᱚᱠᱚᱭ ᱫᱚ ᱚᱠᱟ ᱴᱷᱮᱱ ᱨᱩᱣᱟᱹᱜ ᱠᱟᱱᱟ ᱥᱮ ᱨᱟᱵᱟᱝᱚᱜ ᱠᱟᱱᱟ, ᱨᱮᱸᱜᱮᱡᱚᱜ ᱠᱟᱱᱟ, ᱚᱠᱚᱭ ᱪᱮᱫ ᱮ ᱪᱤᱠᱟᱹᱜ ᱠᱟᱱᱟ, ᱩᱱᱠᱩ ᱫᱚ ᱴᱟᱠᱟ ᱯᱩᱭᱥᱟᱹ ᱵᱟᱭ ᱮᱢ ᱫᱟᱲᱮᱭᱟᱜᱼᱟ᱾ ᱮᱱᱠᱷᱟᱱ ᱦᱤᱡᱩᱜ ᱠᱟᱱ ᱫᱤᱱ ᱨᱮ ᱟᱹᱵᱤᱱ ᱱᱚᱣᱟ ᱟᱵᱚ ᱵᱷᱚᱸᱡᱽ ᱫᱤᱥᱚᱢ ᱵᱟᱧᱪᱟᱣ ᱞᱟᱹᱜᱤᱫ ᱪᱮᱫ ᱵᱤᱱ ᱩᱭᱦᱟᱹᱨ ᱟᱠᱟᱫᱼᱟ? ᱦᱤᱡᱩᱜ ᱠᱟᱱ ᱫᱤᱱ ᱨᱮᱫᱚ ᱵᱷᱚᱸᱡᱽ ᱫᱤᱥᱚᱢ ᱵᱟᱧᱪᱟᱣ ᱞᱟᱜᱟᱫ ᱛᱮᱫᱚ ᱞᱟᱹᱲᱦᱟᱹᱭ ᱜᱤᱧ ᱩᱭᱦᱟᱹᱨ ᱟᱠᱟᱫᱼᱟ, ᱱᱚᱜᱼᱚ ᱱᱚᱣᱟ ᱠᱟᱹᱯᱤ ᱜᱚᱜ ᱠᱟᱛᱮ᱾ ᱚᱠᱟ ᱞᱮᱠᱟ ᱞᱟᱹᱲᱦᱟᱹᱭ ᱦᱩᱭᱩᱜᱼᱟ? ᱱᱤᱛᱚᱜ ᱢᱟ ᱠᱷᱟᱸᱰᱟ ᱠᱟᱹᱯᱤ ᱞᱟᱹᱲᱦᱟᱹᱭ ᱢᱟ ᱢᱤᱫ ᱦᱤᱥᱟᱹᱵ ᱢᱟ ᱪᱟᱵᱟ ᱟᱠᱟᱱᱟ᱾ ᱦᱮᱸ᱾ ᱱᱤᱛᱚᱜ ᱢᱟ ᱠᱟᱜᱚᱡᱽ ᱠᱚᱞᱚᱢ ᱞᱟᱹᱲᱦᱟᱹᱭ ᱠᱟᱱᱟ ᱟᱨ ᱵᱟᱝᱠᱷᱟᱱ ᱡᱩᱢᱤᱫ ᱞᱟᱹᱲᱦᱟᱹᱭ ᱠᱟᱱᱟ᱾ ᱵᱟᱝᱟ, ᱱᱤᱛᱚᱜ ᱫᱚ ᱟᱵᱚ ᱫᱚ ᱥᱚᱨᱠᱟᱨᱮ ᱟᱭᱳᱡᱚᱱ ᱟᱠᱟᱫ ᱵᱚᱱᱟ ᱵᱷᱳᱴ ᱛᱮᱵᱚᱱ ᱞᱟᱹᱲᱦᱟᱹᱭ ᱞᱟᱹᱜᱤᱫ᱾ ᱵᱷᱳᱴ ᱨᱮ ᱚᱠᱟ ᱞᱮᱠᱟ ᱵᱚᱱ ᱞᱟᱹᱲᱦᱟᱹᱭᱟ? ᱵᱷᱳᱴ ᱟᱵᱚᱣᱟᱜ ᱯᱟᱨᱴᱤ ᱨᱮ, ᱟᱵᱚᱣᱟᱜ ᱟᱜᱼᱥᱟᱨ ᱪᱤᱱᱦᱟᱹ ᱨᱮ ᱵᱷᱳᱴ ᱵᱚᱱ ᱮᱢᱟ, ᱛᱟᱨᱯᱚᱨᱮ ᱢᱤᱫᱴᱟᱝ ᱟᱵᱚᱭᱤᱡ ᱦᱚᱲ ᱵᱚᱱ ᱵᱮᱱᱟᱣᱮᱭᱟ᱾ ᱩᱯᱨᱩᱢ ᱫᱚ ᱜᱚᱢᱠᱮ ᱦᱩᱭᱩᱜ ᱠᱟᱱᱟ ᱫᱩᱠᱷᱤᱭᱟ ᱢᱟᱨᱰᱤ᱾ ᱛᱟᱯᱚᱨᱮ ᱟᱹᱞᱤᱧᱟᱜ ᱟᱹᱛᱩ ᱫᱚ ᱦᱩᱭᱩᱜ ᱠᱟᱱᱟ ᱵᱷᱟᱫᱩ ᱱᱩᱣᱟᱜᱟ᱾ ᱟᱪᱪᱷᱟ ᱜᱚᱢᱠᱮ, ᱛᱮᱦᱮᱧ ᱱᱟᱜ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱡᱟᱦᱟᱸ ᱠᱩᱞᱤᱭᱟᱱᱟ ᱵᱚᱱᱚᱛ ᱨᱮ ᱛᱮᱦᱮᱧ ᱢᱤᱫᱴᱟᱝ ᱢᱟᱨᱟᱝ ᱢᱤᱪᱷᱤᱞ ᱦᱩᱭ ᱟᱠᱟᱱᱟ᱾ ᱱᱚᱣᱟ ᱢᱤᱪᱷᱤᱞ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱫᱼᱟ? ᱱᱚᱣᱟ ᱤᱫᱤ ᱠᱟᱛᱮ ᱫᱚ ᱡᱟᱦᱟᱸ ᱡᱮ ᱟᱵᱚ ᱱᱚᱜᱼᱚᱭ ᱡᱷᱟᱲᱠᱷᱚᱸᱰ ᱤᱫᱤ ᱠᱟᱛᱮ ᱡᱮᱦᱮᱛᱩ ᱵᱚᱱ ᱱᱚᱣᱟ ᱵᱚᱱ ᱟᱭᱳᱡᱚᱱᱟ ᱟᱠᱟᱫ, ᱡᱮᱢᱚᱱ ᱱᱚᱣᱟ ᱤᱫᱤ ᱠᱟᱛᱮ ᱫᱚ ᱟᱹᱰᱤ ᱠᱩᱥᱤ ᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ᱾ ᱡᱮᱢᱚᱱ ᱱᱚᱣᱟ ᱡᱷᱟᱲᱠᱷᱚᱸᱰ ᱤᱫᱤ ᱠᱟᱛᱮ ᱫᱚ ᱠᱮᱵᱚᱞ ᱟᱹᱞᱤᱧ ᱞᱤᱧ ᱢᱮᱱ ᱫᱟᱲᱮᱭᱟᱜᱼᱟ, ᱠᱮᱵᱚᱞ ᱥᱩᱫᱟᱹᱢ ᱦᱟᱲᱟᱢ ᱡᱟᱦᱟᱸ ᱛᱟᱦᱮᱸ ᱠᱟᱱ ᱛᱟᱵᱚᱱᱟ, ᱩᱱᱤ ᱦᱚᱸᱛᱚ ᱟᱭᱥᱩ ᱠᱷᱚᱱᱮ ᱛᱟᱦᱮᱸ ᱠᱟᱱ ᱛᱟᱦᱮᱸ ᱫᱚ, ᱟᱭᱥᱩ ᱠᱷᱚᱱᱟᱜ ᱯᱚᱨᱮ ᱡᱷᱟᱲᱠᱷᱚᱸᱰ ᱛᱮ ᱦᱮᱡ ᱞᱮᱱᱟᱭ᱾ ᱛᱟᱨᱯᱚᱨᱮ ᱡᱷᱟᱲᱠᱷᱚᱸᱰ ᱠᱷᱚᱱᱟᱜ ᱱᱤᱛᱚᱜ ᱫᱚ ᱵᱤᱡᱮᱰᱤ ᱛᱮ ᱪᱟᱞᱟᱣᱮᱱᱟᱭ᱾ ᱛᱚᱵᱮ ᱱᱚᱜᱼᱚ ᱱᱚᱣᱟ ᱠᱚ ᱡᱤᱱᱤᱥ ᱚᱱᱠᱟᱜᱮ ᱢᱟᱱᱮ ᱢᱤᱫᱴᱟᱝ ᱠᱷᱚᱱ ᱢᱤᱫᱴᱟᱝ ᱮ ᱫᱚᱱ ᱩᱪᱟᱹᱲᱚᱜ ᱠᱟᱱᱟ᱾ ᱟᱡᱟᱜ ᱞᱟᱡ ᱟᱹᱥᱩᱞ ᱞᱟᱹᱜᱤᱫ ᱛᱮ ᱠᱟᱹᱢᱤ ᱠᱮᱜᱼᱟ, ᱢᱮᱱᱠᱷᱟᱱ ᱫᱚ ᱟᱹᱫᱤᱵᱟᱹᱥᱤ ᱠᱚᱣᱟᱜ ᱦᱚᱲ ᱞᱟᱹᱜᱤᱫ ᱛᱮᱫᱚ ᱵᱟᱭ ᱪᱤᱱᱛᱟᱹ ᱞᱮᱫᱼᱟ ᱛᱟᱦᱮᱸᱫ᱾ ᱛᱚᱵᱮ ᱱᱚᱣᱟ ᱤᱫᱤ ᱠᱟᱛᱮ ᱜᱤᱧ ᱢᱮᱱ ᱠᱮᱭᱟ ᱫᱚ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱚᱲ ᱡᱩᱫᱤ ᱵᱟᱢ ᱪᱤᱱᱛᱟᱹ ᱫᱟᱲᱮᱭᱟᱜ ᱠᱟᱱ ᱜᱮᱭᱟ, ᱛᱚᱵᱮ ᱟᱢ ᱱᱚᱣᱟ ᱫᱟᱲᱮ ᱠᱟᱛᱮ ᱪᱮᱫ ᱮᱢ ᱪᱤᱠᱟᱹ ᱫᱟᱲᱮᱭᱟᱜᱼᱟ? ᱠᱟᱛᱷᱟ ᱦᱩᱭᱩᱜ ᱠᱟᱱᱟ, ᱟᱞᱮ ᱪᱮᱛᱟᱱ ᱨᱮ ᱵᱷᱚᱨᱥᱟ ᱡᱤᱱᱤᱥ ᱠᱟᱱᱟ᱾ ᱭᱟ, ᱟᱢᱟᱜ ᱵᱟᱹᱭᱦᱟᱹᱲ ᱫᱚ ᱵᱟᱝ ᱠᱟᱱᱟ, ᱱᱚᱣᱟ ᱫᱚ ᱟᱞᱮᱭᱟᱜ ᱵᱟᱹᱭᱦᱟᱹᱲ ᱠᱟᱱᱟ᱾ ᱚᱱᱟ ᱜᱮᱛᱚ ᱥᱩᱫᱟᱹᱢ ᱦᱟᱲᱟᱢ ᱤᱧ ᱠᱩᱞᱤ ᱠᱟᱱᱟ, ᱛᱮᱦᱮᱧ ᱤᱧ ᱢᱮᱛᱟᱭ ᱠᱟᱱᱟ, ᱥᱩᱫᱟᱹᱢ ᱦᱟᱲᱟᱢ, ᱟᱢ ᱦᱤᱡᱩᱜ ᱢᱮ ᱫᱮᱞᱟ, ᱛᱮᱦᱮᱧ ᱡᱷᱟᱲᱠᱷᱚᱸᱰ ᱞᱮ ᱢᱤᱴᱤᱝ ᱮᱜᱼᱟ, ᱦᱮᱡ ᱠᱟᱛᱮ ᱱᱚᱰᱮ ᱟᱢᱟᱜ ᱟᱞᱮᱭᱟᱜ ᱥᱟᱢᱱᱟ ᱨᱮ ᱥᱟᱢᱱᱟ ᱜᱮ ᱞᱟᱜ ᱞᱟᱹᱜᱤᱫ᱾ ᱟᱞᱮᱭᱟᱜ ᱟᱜᱼᱥᱟᱨ ᱢᱮᱱᱟᱜ ᱛᱟᱢᱟ, ᱟᱢ ᱵᱟᱱᱫᱩᱠ ᱢᱮᱱᱟᱜ ᱛᱟᱢᱟ, ᱵᱟᱝᱠᱷᱟᱱ ᱫᱚ ᱢᱮᱥᱤᱱ ᱜᱟᱱ ᱢᱮᱱᱟᱜ ᱛᱟᱢᱟ, ᱟᱢ ᱢᱟ ᱢᱚᱱᱛᱨᱤ ᱪᱟᱵᱟ ᱟᱠᱟᱱᱟᱢ, ᱟᱢ ᱡᱚᱛᱚ ᱨᱚᱠᱚᱢᱟᱜ᱾ ᱟᱞᱮᱢ ᱪᱮᱫ ᱚᱱᱟ ᱥᱮᱫᱟᱭ ᱞᱮᱠᱟ ᱜᱩᱸᱰᱩᱨᱤᱭᱟᱹ ᱞᱮᱠᱟᱢ ᱜᱚᱡ ᱞᱮᱭᱟ ᱥᱮ ᱪᱮᱫ ᱮᱢ ᱵᱩᱫᱷᱤ ᱟᱠᱟᱫ ᱞᱮᱭᱟ? ᱟᱨ ᱜᱚᱡ ᱞᱟᱹᱜᱤᱫ ᱢᱟ ᱵᱩᱫᱷᱤ ᱪᱟᱵᱟ ᱠᱮᱭᱟ᱾ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ ᱯᱨᱟᱱ ᱦᱩᱭᱩᱜ᱾ ᱚᱱᱟᱜᱮ ᱠᱷᱟᱹᱛᱤᱨ ᱛᱮ ᱤᱧ ᱦᱚᱸ ᱟᱹᱲᱤᱥᱤᱧ ᱵᱩᱡᱷᱟᱹᱣᱮᱜᱼᱟ᱾ ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ, ᱥᱮᱫᱟᱭ ᱛᱟᱦᱮᱸ ᱠᱟᱱ ᱛᱟᱦᱮᱸ ᱫᱚ, ᱢᱟᱱᱮ ᱠᱚ ᱟᱹᱠᱷᱨᱤᱧ ᱞᱮᱫ ᱛᱟᱦᱮᱸ ᱫᱚ ᱠᱚ᱾ ᱠᱮᱵᱚᱞ ᱚᱱᱟ ᱛᱟᱞᱟᱨᱮ ᱵᱚᱱ ᱥᱚᱨᱠᱟᱨ, ᱢᱟᱱᱮ ᱚᱰᱚᱠᱮᱱ ᱠᱟᱛᱮ ᱫᱚ ᱱᱚᱣᱟ ᱟᱹᱫᱤᱵᱟᱹᱥᱤ ᱠᱚᱣᱟᱜ ᱦᱟᱥᱟ ᱵᱟᱭ ᱟᱹᱠᱷᱨᱤᱧ ᱦᱚᱪᱚᱣᱟᱜ ᱠᱟᱱ ᱠᱷᱟᱹᱛᱤᱨ ᱛᱮ, ᱛᱚᱵᱮ ᱚᱱᱟᱭ ᱵᱚᱱᱫ ᱞᱮᱫ ᱛᱟᱦᱮᱸ ᱫᱚ, ᱛᱟᱨᱯᱚᱨᱮ ᱚᱱᱟ ᱠᱷᱟᱹᱛᱤᱨ ᱛᱮ ᱟᱹᱰᱤ ᱱᱟᱯᱟᱭ ᱜᱮ ᱵᱩᱡᱷᱟᱹᱣ ᱠᱟᱱᱟ᱾ ᱠᱮᱵᱚᱞ ᱛᱮᱦᱮᱧ ᱪᱮᱫ ᱞᱟᱹᱜᱤᱫ ᱥᱩᱫᱟᱹᱢ ᱦᱟᱲᱟᱢ ᱪᱮᱫ ᱞᱟᱹᱜᱤᱫ ᱱᱚᱣᱟᱭ ᱚᱰᱟᱨ ᱠᱮᱭᱟ, ᱤᱧ ᱫᱩᱧ ᱚᱱᱟᱜᱤᱧ ᱠᱷᱚᱡᱚᱜ ᱠᱟᱱᱟ᱾ ᱪᱮᱫ ᱞᱟᱹᱜᱤᱫ ᱚᱰᱟᱨ ᱠᱮᱭᱟ? ᱢᱟᱱᱮ ᱟᱹᱫᱤᱵᱟᱹᱥᱤ ᱠᱚᱣᱟᱜ ᱦᱟᱥᱟ, ᱢᱟᱱᱮ ᱡᱟᱦᱟᱸᱭ ᱜᱮ ᱠᱤᱨᱤᱧ ᱫᱟᱲᱮᱭᱟᱜᱼᱟᱭ ᱢᱮᱱᱛᱮ ᱫᱚ ᱮ ᱢᱮᱱ ᱠᱮᱜᱼᱟ᱾ ᱵᱩᱡᱷᱟᱹᱣ, ᱱᱚᱣᱟ ᱡᱤᱱᱤᱥᱴᱟ ᱪᱮᱫᱟᱜ ᱮ ᱢᱮᱱ ᱠᱮᱜᱼᱟ? ᱭᱟ, ᱟᱢᱮ ᱢᱟ ᱟᱹᱥᱩᱞᱚᱜ ᱠᱟᱱᱟᱢ, ᱟᱹᱥᱩᱞ ᱜᱩᱸᱰᱨᱤ ᱛᱮᱢ, ᱜᱩᱸᱰᱨᱤ ᱯᱟᱹᱥᱤ ᱠᱚ ᱢᱮᱱᱟ, ᱟᱞᱮ ᱞᱮ ᱟᱹᱥᱩᱞ ᱞᱮᱫ ᱞᱮ ᱛᱟᱦᱮᱸ ᱫᱚ, ᱵᱟᱠᱷᱟᱱ ᱟᱢ ᱞᱮ ᱟᱹᱥᱩᱞ ᱞᱮᱫ ᱢᱮ ᱛᱟᱦᱮᱸ ᱫᱚ᱾ ᱟᱞᱮ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ ᱠᱚ ᱢᱮᱛᱟᱜ ᱛᱟᱦᱮᱸ ᱫᱚ᱾ ᱭᱟ, ᱟᱢ ᱢᱟ ᱵᱚᱠᱟ ᱜᱮᱢ ᱵᱮᱱᱟᱣ ᱠᱮᱫ ᱞᱮ ᱫᱚ, ᱟᱨᱦᱚᱸ ᱛᱟᱹᱦᱩᱢ ᱵᱚᱠᱟ ᱠᱮᱫ ᱞᱮᱭᱟ, ᱵᱩᱡᱷᱟᱹᱣ᱾ ᱥᱟᱲᱟ ᱡᱚᱝᱜᱚᱞ ᱵᱤᱵᱷᱟᱜᱽ, ᱡᱚᱝᱜᱚᱞ ᱨᱤᱱᱤᱡ ᱚᱱᱟ ᱥᱤᱢᱞᱤᱯᱟᱲ ᱵᱷᱤᱛᱤᱨ ᱨᱮ ᱴᱟᱭᱜᱟᱨ ᱮᱢ ᱫᱚᱥᱚᱜ ᱠᱟᱱ ᱛᱟᱦᱮᱸ ᱫᱚ ᱵᱟ, ᱢᱟᱱᱮ ᱡᱚᱝᱜᱚᱞ ᱴᱟᱭᱜᱟᱨ ᱮᱢ ᱫᱚᱥᱚᱜ ᱠᱟᱱ ᱛᱟᱦᱮᱸ ᱫᱚ ᱱᱚᱰᱮ ᱰᱟᱹᱦᱤ ᱥᱮᱫ ᱨᱤᱱ ᱦᱚᱲ ᱵᱟ᱾ ᱤᱧ ᱱᱚᱣᱟ ᱠᱚᱜᱮ ᱟᱹᱰᱤ ᱟᱸᱴ ᱤᱧ ᱨᱟᱹᱦᱤᱧ ᱵᱩᱡᱷᱟᱹᱣᱮᱜᱼᱟ᱾ ᱠᱮᱵᱚᱞ ᱱᱚᱣᱟ ᱤᱫᱤ ᱠᱟᱛᱮ ᱱᱮᱥ ᱦᱚᱸ ᱫᱚ ᱤᱧ ᱟᱥᱟ ᱟᱠᱟᱫ, ᱠᱮᱵᱚᱞ ᱠᱟᱛᱷᱟ ᱦᱩᱭᱩᱜ ᱠᱟᱱᱟ, ᱱᱩᱭ ᱦᱚᱲ ᱵᱟᱝ ᱮᱢ ᱠᱟᱛᱮ ᱮᱴᱟᱜ ᱟᱵᱚ ᱡᱷᱟᱲᱠᱷᱚᱸᱰ ᱵᱚᱱ ᱮᱢᱟᱭᱟ ᱢᱮᱱᱛᱮ ᱫᱚ ᱤᱧ ᱫᱩᱧ ᱢᱮᱱᱮᱜᱼᱟ ᱱᱚᱣᱟ ᱜᱮ ᱵᱩᱡᱷᱟᱹᱣ᱾ ᱡᱷᱟᱲᱠᱷᱚᱸᱰ ᱯᱟᱨᱴᱤ ᱡᱚᱭ ᱡᱤᱛᱠᱟᱹᱨ ᱠᱟᱛᱮ ᱤᱧ ᱢᱮᱱᱮᱜᱼᱟ ᱵᱩᱡᱷᱟᱹᱣ, ᱡᱚᱭ ᱡᱷᱟᱲᱠᱷᱚᱸᱰ, ᱡᱚᱭ ᱵᱷᱟᱨᱚᱛ, ᱟᱨᱮ ᱡᱷᱟᱲᱠᱷᱚᱸᱰ ᱫᱤᱥᱚᱢ ᱚᱠᱟᱨᱮ? ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱟᱜᱼᱥᱟᱨ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱟᱨᱮ ᱟᱜᱼᱥᱟᱨ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱟᱨᱮ ᱟᱜᱼᱥᱟᱨ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱟᱨᱮ ᱡᱚᱭ ᱡᱷᱟᱲᱠᱷᱚᱸᱰ! ᱡᱷᱟᱲᱠᱷᱚᱸᱰ! ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱟᱨᱮ ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱟᱨᱮ ᱦᱟᱨᱟ ᱵᱟᱭ ᱨᱮ ᱦᱟᱨᱟ ᱵᱟᱭ! ᱥᱩᱫᱟᱢ ᱫᱟᱫᱟᱭ ᱦᱟᱨᱟᱵᱟ᱾ ᱤᱧ ᱢᱟ ᱰᱟᱭᱨᱮᱠᱴ ᱤᱧ ᱢᱮᱱ ᱠᱟᱜ, ᱥᱩᱫᱟᱢ ᱫᱟᱫᱟᱭ ᱦᱟᱨᱟᱵ ᱢᱟ ᱵᱩᱡᱷᱟᱹᱣ᱾ ᱚᱱᱟ ᱦᱚᱸᱧ ᱢᱮᱱᱮᱫ ᱜᱮᱭᱟ ᱵᱩᱡᱷᱟᱹᱣ᱾ ᱱᱤᱛ ᱦᱚᱸᱵᱚᱱ ᱡᱚᱢᱮᱭᱟ᱾ ᱱᱤᱛ ᱦᱚᱸᱵᱚᱱ ᱡᱚᱢᱮᱭᱟ, ᱪᱮᱫ ᱤᱧ ᱡᱚᱢᱮᱭᱟ ᱤᱧ ᱢᱮᱱ ᱠᱟᱜ ᱵᱩᱡᱷᱟᱹᱣ᱾ ᱱᱩᱱᱟᱹᱜ ᱟᱜᱼᱥᱟᱨ᱾ ᱪᱮᱫᱟᱜ? ᱚᱠᱚᱭ ᱨᱮᱡ ᱞᱮᱫᱟ? ᱦᱟᱥᱟ ᱡᱚᱢᱤ ᱫᱚ ᱥᱚᱨᱠᱟᱨ᱾ ᱚᱠᱚᱭ ᱠᱚ ᱧᱟᱢ ᱞᱮᱫᱟ? ᱟᱫᱚ ᱱᱤᱛᱚᱜ ᱫᱚ ᱥᱚᱨᱠᱟᱨ ᱜᱮ ᱢᱮᱱᱟᱜᱼᱟ᱾ ᱟᱹᱵᱤᱱ ᱫᱚ ᱚᱠᱟᱨᱮ ᱵᱷᱳᱴ ᱵᱤᱱ ᱮᱢᱟ? ᱟᱹᱞᱤᱧ ᱟᱜᱼᱥᱟᱨ ᱨᱮ᱾ ᱟᱜᱼᱥᱟᱨ ᱨᱮᱜᱮ᱾ ᱥᱩᱫᱟᱢ ᱢᱟᱱᱰᱤ ᱟᱯᱮ ᱠᱚ ᱮᱨᱤᱭᱟ ᱨᱮ ᱢᱮᱱᱟᱜ, ᱪᱮᱫ ᱞᱮᱠᱟ ᱥᱮᱵᱟ ᱯᱮᱭᱟ ᱟᱯᱮ ᱠᱚ ᱞᱟᱹᱜᱤᱫ, ᱪᱮᱫ ᱮ ᱪᱤᱠᱟᱹ ᱞᱮᱫ ᱛᱟᱯᱮᱭᱟ? ᱵᱟᱭ ᱪᱤᱠᱟᱹ ᱠᱟᱜ ᱞᱮ ᱠᱚ᱾ ᱦᱟᱲᱟᱢ ᱱᱮᱛᱟ ᱫᱤᱠᱩ ᱦᱚᱸ ᱛᱟᱢ ᱯᱟᱲᱟ ᱡᱟᱹᱱᱩᱢ ᱠᱚ᱾ ᱚᱱᱠᱟ ᱜᱮ ᱢᱮᱱ ᱠᱟᱫᱟ, ᱱᱤᱛ ᱢᱟ ᱪᱮᱫ ᱦᱚᱸ ᱵᱟᱭ ᱪᱤᱠᱟᱹ ᱠᱟᱜ ᱞᱮ᱾ ᱱᱤᱛ ᱢᱟ ᱟᱲᱟᱜ ᱜᱤᱰᱤ ᱠᱟᱜ ᱞᱮ᱾